ᱟᱨ ᱨᱟᱹᱥᱠᱟᱹ ᱵᱩᱡᱷᱟᱹᱜ ᱠᱟᱱᱟ ᱥᱮ ᱵᱟᱝ ᱜᱮ? ᱟᱹᱰᱤ ᱱᱟᱯᱟᱭ, ᱟᱹᱰᱤ ᱱᱟᱯᱟᱭ ᱜᱮ, ᱯᱩᱨᱟᱹ ᱡᱚᱛᱚ ᱡᱩᱢᱤᱫ ᱠᱟᱛᱮ ᱥᱮᱱ ᱦᱩᱭᱩᱜ ᱠᱟᱱᱟ᱾ ᱛᱚ ᱯᱷᱟᱥᱴ ᱴᱟᱭᱤᱢ ᱦᱚᱸ, ᱟᱨ ᱵᱟᱨᱦᱮ ᱵᱚᱱ ᱪᱟᱞᱟᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱮᱸ᱾ ᱜᱟᱰᱟ ᱵᱚᱱ ᱥᱮᱴᱮᱨ ᱠᱮᱜᱼᱟ ᱪᱮ? ᱱᱚᱛᱮ ᱨᱮ ᱥᱟᱨ ᱛᱤᱠᱤᱱ ᱢᱚᱦᱟᱱᱚᱫᱤ᱾ ᱱᱚᱜᱼᱚᱭ ᱛᱟᱞᱟᱝ ᱠᱩᱦᱲᱟ ᱟᱠᱟᱫ ᱫᱚ ᱵᱟᱭ ᱧᱮᱞ ᱴᱷᱤᱠᱟᱹᱜ ᱠᱟᱱᱟ, ᱫᱟᱜ ᱠᱚ ᱠᱩᱦᱲᱟ ᱠᱚ ᱢᱤᱫ ᱜᱮ ᱧᱮᱞᱚᱜ ᱠᱟᱱᱟ᱾ ᱛᱚ ᱢᱚᱦᱟᱱᱚᱫᱤ ᱯᱟᱨᱚᱢ ᱠᱟᱛᱮ ᱱᱟᱦᱟᱜ ᱵᱚᱱ ᱪᱟᱞᱟᱜ ᱠᱟᱱᱟ ᱛᱮᱦᱮᱧ ᱫᱚ ᱯᱤᱠᱱᱤᱠ ᱟᱵᱚ ᱥᱟᱱᱛᱟᱲ᱾ ᱟᱨ ᱱᱚᱛᱮ ᱨᱮ ᱡᱚᱴᱟᱣ ᱠᱚ ᱫᱩᱲᱩᱵ ᱟᱠᱟᱱᱟ ᱠᱚ, ᱫᱮ ᱛᱟᱵᱚᱱ ᱯᱮ ᱧᱚᱜ᱾ ᱱᱚᱛᱮ ᱟᱹᱵᱤᱱ ᱵᱤᱴᱤ ᱫᱚ ᱡᱟᱹᱯᱤᱫ ᱠᱮᱜᱼᱟ ᱪᱮ? ᱵᱟᱭ ᱡᱟᱹᱯᱤᱫ ᱟᱠᱟᱫ? ᱟᱹᱵᱤᱱ ᱫᱚ? ᱠᱚᱭᱚᱜ ᱧᱚᱜ ᱵᱤᱱ᱾ ᱫᱷᱤᱱᱟᱹᱱ ᱫᱚ ᱱᱟᱦᱟᱜ ᱵᱚᱱ ᱦᱟᱱᱛᱮ ᱱᱟᱛᱮᱜᱼᱟ ᱱᱟᱦᱟᱜ᱾ ᱫᱟᱭ ᱢᱟᱢᱟ᱾ ᱛᱚ ᱡᱟᱦᱟᱸ ᱛᱤᱱᱟᱹᱜ ᱟᱵᱚ ᱴᱟᱣᱩᱱᱥᱤᱯ ᱨᱮ ᱢᱮᱱᱟᱜ ᱵᱚᱱᱟ, ᱡᱚᱛᱚ ᱦᱚᱲ ᱪᱟᱞᱟᱜ ᱠᱟᱱᱟ ᱵᱚᱱ, ᱟᱨ ᱵᱟᱫ ᱵᱟᱹᱠᱤ ᱫᱚ ᱛᱟᱵᱚᱱ ᱠᱟᱨ ᱠᱚᱛᱮ ᱠᱚ ᱪᱟᱞᱟᱣ ᱢᱟᱲᱟᱝ ᱟᱠᱟᱱᱟ ᱪᱮ? ᱦᱳᱭ, ᱦᱳᱭ, ᱦᱳᱭ᱾ ᱠᱟᱨ ᱛᱮᱠᱚ ᱥᱮᱱ ᱟᱠᱟᱱᱟ᱾ ᱮᱭ ᱢᱟᱢᱟ ᱪᱷᱩᱣᱟ, ᱠᱚᱭᱚᱜ ᱱᱚᱛᱮ᱾ ᱚᱠᱟ ᱥᱮᱫ? ᱱᱚᱛᱮ, ᱱᱚᱛᱮ᱾ ᱡᱟᱭ ᱴᱩᱯᱨᱤ ᱣᱟᱞᱟ ᱞᱮᱠᱤᱱ ᱵᱤᱴᱤ ᱛᱮ ᱴᱩᱯᱨᱤ ᱱᱚᱛᱮ᱾ ᱫᱟᱢᱟ᱾ ᱟᱵᱤ ᱫᱚ ᱡᱟᱹᱯᱤᱫ? ᱦᱮᱸ? ᱦᱟᱛᱟᱣ᱾ ᱪᱮᱫ? ᱮ ᱢᱟ, ᱱᱩᱭ ᱦᱚᱸ ᱡᱟᱹᱯᱤᱫ ᱠᱮᱜᱼᱟᱭ᱾ ᱜᱤᱫᱽᱨᱟᱹ ᱦᱚᱯᱚᱱ ᱠᱚᱫᱚ ᱡᱟᱹᱯᱤᱫ ᱵᱟᱲᱟ ᱠᱮᱜᱼᱟ ᱠᱚ᱾ ᱟᱹᱵᱤᱱ ᱫᱚ? ᱟᱹᱵᱤᱱ ᱫᱚ ᱵᱟᱹᱵᱤᱱ ᱡᱟᱹᱯᱤᱫ ᱟᱠᱟᱫᱼᱟ? ᱦᱮᱸ? ᱡᱟᱹᱯᱤᱫ ᱵᱤᱱ, ᱢᱤᱫ ᱦᱚᱲ ᱡᱟᱹᱯᱤᱫ ᱵᱤᱱ᱾ ᱟᱹᱞᱤᱧ ᱡᱟᱹᱯᱤᱫ ᱵᱷᱟᱜᱟᱣ ᱠᱟᱱᱟᱞᱤᱧ ᱧᱤᱫᱟᱹ ᱨᱮ᱾ ᱛᱚᱵᱮ᱾ ᱟᱨ ᱟᱯᱮ ᱫᱚ? ᱟᱨ ᱱᱚᱛᱮ ᱨᱮᱫᱚ ᱟᱭᱳ ᱛᱤᱠᱤᱱ᱾ ᱟᱨ ᱱᱚᱛᱮ ᱯᱟᱹᱪᱷᱞᱟᱹ ᱵᱟᱞᱟ ᱠᱚᱭᱚᱜ ᱧᱚᱜ ᱯᱮ ᱛᱟᱵᱚᱱ ᱫᱮ᱾ ᱟᱞᱚᱯᱮ ᱡᱟᱹᱯᱤᱫᱟ᱾ ᱨᱟᱹᱥᱠᱟᱹ ᱵᱩᱡᱷᱟᱹᱜ ᱠᱟᱱᱟ᱾ ᱥᱮᱴᱮᱨᱚᱜᱼᱟ ᱵᱚᱱ ᱦᱟᱸᱜ, ᱱᱚᱜᱼᱚᱭ ᱥᱮᱴᱮᱨ ᱦᱩᱭ ᱱᱟᱵᱚᱱ᱾ ᱟᱨ ᱱᱚᱛᱮ ᱨᱮ ᱥᱟᱨ ᱮ ᱫᱩᱲᱩᱵ ᱟᱠᱟᱱᱟ᱾ ᱮᱠᱞᱟ ᱜᱮ? ᱥᱟᱱᱟᱢ ᱠᱚ ᱡᱚᱦᱟᱨ ᱜᱮ᱾ ᱮᱠᱞᱟ ᱜᱮᱢ ᱫᱩᱲᱩᱵ ᱟᱠᱟᱱᱟ? ᱦᱳᱭ᱾ ᱮᱠᱞᱟ ᱜᱮ, ᱟᱢᱟᱜ ᱵᱷᱤᱰᱤᱭᱳ ᱟᱢᱟᱜ ᱡᱟᱭᱜᱟ ᱢᱟ᱾ ᱟᱨ ᱛᱤᱱᱟᱹᱜ ᱡᱤᱞᱤᱧ? ᱟᱨ ᱥᱮᱴᱮᱨ ᱦᱩᱭᱱᱟ ᱵᱚᱱ ᱱᱟᱦᱟᱜ᱾ ᱟᱫᱚ ᱥᱮᱠᱮᱱᱰ ᱴᱟᱭᱤᱢ ᱱᱟᱦᱟᱜ ᱵᱚᱥ ᱛᱮᱵᱚᱱ ᱪᱟᱞᱟᱜ ᱠᱟᱱᱟ, ᱡᱚᱛᱚ ᱦᱚᱲ ᱢᱮᱥᱟ ᱠᱟᱛᱮ ᱠᱩᱥᱤ ᱫᱷᱟᱨᱟ ᱵᱩᱡᱷᱟᱹᱜ ᱠᱟᱱᱟ᱾ ᱟᱪᱪᱷᱟ, ᱯᱷᱟᱥᱴ ᱴᱟᱭᱤᱢ ᱫᱚ ᱛᱚᱵᱮ ᱤᱧ ᱫᱚ ᱵᱟᱹᱧ ᱢᱮᱥᱟ ᱞᱮᱱᱟ, ᱵᱟᱹᱧ ᱢᱮᱥᱟ ᱠᱟᱱᱟ᱾ ᱩᱱ ᱡᱚᱦᱚᱜ ᱫᱚ ᱤᱧ ᱨᱩᱣᱟᱹ ᱜᱮ ᱛᱟᱦᱮᱸ᱾ ᱛᱤᱨᱮ ᱯᱮ ᱪᱟᱞᱟᱣ ᱞᱮᱱᱟ? ᱦᱚᱲ ᱢᱤᱫ ᱫᱷᱟᱣ ᱛᱮ ᱥᱮᱱ ᱦᱩᱭᱩᱜ ᱠᱟᱱᱟ, ᱱᱚᱣᱟ ᱜᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱤᱫᱴᱤᱡ ᱯᱤᱠᱱᱤᱠ, ᱡᱟᱦᱟᱸ ᱫᱚ ᱵᱤᱨ ᱥᱳᱲᱮ ᱱᱟᱜ, ᱢᱤᱫᱴᱤᱡ ᱟᱹᱰᱤ ᱡᱟᱠ ᱡᱚᱢᱚᱠ ᱦᱩᱭᱩᱜ ᱞᱮᱠᱟ ᱵᱩᱡᱷᱟᱹᱜ ᱠᱟᱱᱟ᱾ ᱟᱨ ᱪᱮᱫ ᱤᱧ ᱢᱮᱱᱟ? ᱥᱮᱴᱮᱨ ᱞᱮᱱ ᱜᱮ ᱵᱚᱱ, ᱧᱮᱞᱟᱵᱚᱱ ᱦᱟᱸᱜ ᱡᱟᱭᱜᱟ ᱠᱚ ᱪᱮᱫ ᱞᱮᱠᱟᱱᱟ᱾ ᱡᱟᱹᱯᱤᱫ ᱡᱟᱦᱟᱱ ᱠᱟᱜᱼᱟ ᱠᱚ ᱜᱟᱹᱰᱤ ᱠᱚᱨᱮ᱾ ᱟᱬᱜᱚ ᱪᱟᱵᱟᱭᱮᱱᱟ ᱪᱮ ᱠᱚ ᱵᱟᱝᱟ? ᱪᱟᱵᱟᱭᱮᱱᱟ ᱵᱚᱱ ᱯᱟᱞᱮᱱ, ᱪᱮ ᱢᱮᱱᱟᱜ ᱵᱤᱱᱟ? ᱫᱮᱞᱟ, ᱮᱵᱷᱮᱱᱚᱜ ᱵᱤᱱ᱾ ᱟᱨ ᱟᱬᱜᱚᱭᱮᱱᱟ ᱵᱚᱱ ᱜᱟᱹᱰᱤ ᱠᱷᱚᱱᱟᱜ ᱫᱚ᱾ ᱟᱨ ᱱᱤᱛᱚᱝ ᱵᱚᱥ ᱫᱚ ᱱᱟᱦᱟᱜ ᱛᱟᱵᱚᱱ ᱵᱟᱭ ᱪᱟᱞᱟᱜᱼᱟ, ᱱᱚᱰᱮ ᱵᱚᱱ ᱵᱟᱹᱜᱤᱭᱟᱜ ᱠᱟᱱᱟ᱾ ᱟᱨ ᱱᱤᱛᱚᱝ ᱫᱚ ᱪᱟᱞᱟᱜ ᱞᱟᱹᱜᱤᱫ ᱱᱟᱦᱟᱜ ᱵᱚᱱ ᱛᱟᱲᱟᱢ ᱛᱮ᱾ ᱟᱫᱚ ᱚᱠᱟ ᱥᱮᱱ ᱵᱚᱱ ᱪᱟᱞᱟᱜ ᱠᱟᱱᱟ ᱱᱟᱦᱟᱜ, ᱫᱮᱞᱟ ᱢᱟᱲᱟᱝᱚᱜᱼᱟ᱾ ᱱᱚᱜᱼᱚᱭ ᱱᱚᱝᱠᱟ ᱢᱮᱱᱟᱜᱼᱟ, ᱱᱚᱰᱮ ᱵᱚᱱ ᱯᱟᱨᱠᱤᱝ ᱠᱟᱫᱟ ᱵᱚᱱ᱾ ᱦᱟᱱᱮ ᱢᱤᱫᱴᱤᱡ ᱜᱟᱹᱰᱤ, ᱚᱱᱟ ᱛᱮᱫᱚ ᱯᱤᱠᱱᱤᱠ ᱫᱚ ᱵᱟᱠᱚ ᱦᱮᱡ ᱟᱠᱟᱱᱟ, ᱚᱱᱟ ᱫᱚ ᱯᱟᱞᱮᱱ ᱫᱚᱦᱚ ᱜᱮᱠᱚ ᱫᱚᱦᱚ ᱠᱟᱜᱼᱟ ᱦᱟᱱᱛᱮ ᱨᱮ ᱵᱷᱤᱛᱨᱤ ᱨᱮ᱾ ᱱᱚᱰᱮ ᱛᱟᱵᱚᱱ ᱜᱟᱹᱰᱤ ᱛᱟᱦᱮᱱᱟ ᱟᱨ ᱟᱵᱚ ᱪᱟᱞᱟᱜ ᱟᱵᱚᱱ ᱛᱟᱲᱟᱢ ᱛᱟᱲᱟᱢ ᱛᱮ ᱛᱤᱱᱟᱹᱜ ᱟᱹᱛᱩ ᱫᱤᱥᱚᱢ᱾ ᱫᱮᱞᱟ, ᱚᱠᱟ ᱥᱮᱱ? ᱟᱞᱮ ᱢᱚᱦᱰᱟᱜ ᱠᱟᱱᱟ, ᱱᱚᱛᱮ ᱢᱟᱲᱟᱝ ᱥᱮᱱ᱾ ᱱᱚᱛᱮ ᱦᱟᱭ ᱫᱮᱞᱟ, ᱟᱯᱮ ᱫᱚ ᱥᱟᱨ ᱛᱤᱠᱤᱱ ᱠᱤᱱ ᱟᱹᱭᱩᱨ ᱟᱠᱟᱜᱼᱟ, ᱫᱮᱞᱟ ᱵᱚᱱ᱾ ᱟᱞᱮ ᱫᱚ ᱯᱟᱹᱪᱷᱞᱟᱹ ᱥᱮᱱ ᱦᱟᱱᱛᱮ ᱞᱮ ᱪᱟᱞᱟᱜ ᱠᱟᱱᱟ, ᱫᱮᱞᱟ ᱦᱤᱡᱩᱜ ᱯᱮ᱾ ᱦᱤᱡᱩᱜ ᱯᱮ ᱛᱟᱵᱚᱱ, ᱫᱮᱞᱟ ᱵᱟᱠᱷᱟᱱ ᱦᱚᱲ᱾ ᱯᱤᱠᱱᱤᱠ ᱥᱯᱚᱴ ᱞᱮ ᱥᱮᱴᱮᱨ ᱮᱱᱟ᱾ ᱥᱮᱴᱮᱨ ᱩᱛᱟᱹᱨ ᱮᱱᱟ ᱵᱚᱱ᱾ ᱱᱚᱜᱼᱚᱭ ᱱᱚᱰᱮ ᱜᱮ ᱱᱚᱝᱠᱟ ᱯᱟᱹᱪᱷᱞᱟᱹ ᱵᱚᱱ ᱩᱰᱩᱠ ᱞᱮᱱᱠᱷᱟᱱ ᱦᱟᱸᱜ ᱵᱚᱱ ᱥᱮᱴᱮᱨ ᱟᱵᱚᱱ, ᱚ ᱦᱚᱸ᱾ ᱫᱮᱞᱟ ᱦᱚᱨ ᱠᱚᱵᱚᱱ ᱟᱫᱚᱜᱼᱟ ᱵᱟᱠᱷᱟᱱ, ᱦᱤᱡᱩᱜ ᱯᱮ ᱛᱟᱵᱚᱱ᱾ ᱛᱚ ᱱᱚᱜᱼᱚᱭ ᱱᱚᱝᱠᱟ ᱨᱟᱥᱛᱟ᱾ ᱵᱟᱲᱜᱮ ᱞᱟᱛᱟᱨ ᱞᱟᱛᱟᱨ ᱛᱮ᱾ ᱜᱩᱨᱤᱡ ᱠᱚᱞᱮ ᱱᱚᱡᱚᱨᱮᱜᱼᱟ᱾ ᱱᱚᱜᱼᱚᱭ ᱱᱚᱰᱮ ᱯᱟᱞᱦᱟ ᱠᱚᱠᱚ ᱟᱛᱟᱨ ᱟᱠᱟᱫ, ᱱᱚᱜᱼᱚ ᱱᱚᱣᱟ ᱠᱚ ᱵᱟᱝ ᱯᱟᱞᱦᱟ ᱫᱚ ᱧᱟᱢ᱾ ᱜᱩᱨᱤᱡ ᱠᱚᱵᱚᱱ ᱤᱫᱤ ᱛᱟᱨᱟᱭᱟ᱾ ᱜᱩᱨᱤᱡ ᱡᱮᱠᱷᱟ ᱫᱚ ᱵᱟᱝ ᱜᱮ, ᱚᱱᱟ ᱤᱭᱟᱹ ᱨᱮ ᱞᱟᱜᱟᱣ, ᱪᱮᱫ ᱠᱚ ᱞᱟᱹᱭᱟ, ᱵᱟᱦᱟ ᱫᱟᱨᱮ ᱠᱚᱨᱮ ᱞᱟᱜᱟᱣ ᱵᱟᱠᱷᱨᱟ᱾ ᱟᱹᱛᱩ ᱫᱤᱥᱚᱢ ᱞᱮᱠᱟ ᱵᱩᱡᱷᱟᱹᱜ ᱠᱟᱱᱟ, ᱦᱮᱸ? ᱟᱫᱚ ᱟᱹᱛᱩ ᱫᱤᱥᱚᱢ ᱠᱟᱱ ᱜᱮᱫᱚ, ᱦᱮᱸ ᱪᱮ? ᱵᱟᱲᱜᱮ ᱵᱟᱲᱜᱮ ᱛᱮ᱾ ᱵᱟᱯᱞᱟ ᱚᱲᱟᱜ ᱜᱮ᱾ ᱥᱮᱴᱮᱨ ᱞᱮᱱ ᱜᱮᱵᱚᱱ᱾ ᱯᱚᱴᱟᱥ ᱫᱟᱨᱮ ᱠᱟᱱᱟ ᱥᱮ ᱪᱮᱫ? ᱯᱚᱴᱟᱥ ᱪᱮᱫ? ᱱᱚᱜᱼᱚᱭ ᱛᱤᱱᱟᱹᱜ ᱪᱮᱦᱨᱟ ᱧᱮᱞᱚᱜ ᱠᱟᱱᱟ᱾ ᱱᱚᱜᱼᱚᱭ ᱱᱚᱛᱮ ᱨᱮ ᱢᱤᱫ ᱜᱨᱩᱯ ᱠᱚ ᱦᱮᱡ ᱟᱠᱟᱱᱟ ᱩᱱᱠᱩ᱾ ᱟᱨ ᱱᱚᱜᱼᱚᱭ ᱱᱚᱝᱠᱟ ᱢᱮᱱᱟᱜᱼᱟ ᱯᱚᱴᱟᱥ ᱜᱟᱡᱟᱲ᱾ ᱱᱚᱛᱮ ᱦᱚᱸ ᱫᱟᱨᱮ᱾ ᱥᱮᱴᱮᱨ ᱮᱱᱟ ᱵᱚᱱ ᱫᱚᱨᱭᱟ ᱫᱷᱟᱨᱮ᱾ ᱫᱚᱨᱭᱟ ᱢᱟ ᱵᱟᱝ ᱠᱷᱟᱡ ᱫᱚᱨᱭᱟ ᱦᱚᱸ, ᱜᱟᱰᱟ ᱦᱚᱸ᱾ ᱢᱚᱦᱟᱱᱚᱫᱤ᱾ ᱮᱭ, ᱩᱱᱤ ᱫᱚ ᱪᱤᱞᱤ ᱠᱟᱱᱟᱭ? ᱦᱟᱹᱱᱤ ᱦᱮᱸᱫᱮ ᱜᱮ? ᱦᱟᱹᱠᱩ ᱠᱚ ᱪᱮ? ᱦᱟᱹᱠᱩ ᱫᱚ ᱵᱟᱝ ᱜᱮ᱾ ᱥᱮᱨᱟᱞᱤ ᱪᱮᱬᱮ᱾ ᱨᱚᱠᱚᱡ ᱠᱚ᱾ ᱟᱬᱜᱟᱛ ᱨᱮᱵᱚᱱ ᱥᱮᱴᱮᱨ ᱟᱠᱟᱱᱟ ᱵᱟ, ᱨᱚᱠᱚᱡ ᱠᱚᱵᱚᱱ ᱚᱣᱟᱨ ᱛᱟᱨᱟ ᱠᱚᱣᱟ᱾ ᱚᱣᱟᱨ ᱠᱚᱢᱟ ᱥᱮ ᱪᱚᱞᱚ ᱦᱟᱹᱱᱠᱩ᱾ ᱱᱚᱜᱼᱚᱭ ᱢᱚᱦᱟᱱᱚᱫᱤ᱾ ᱱᱚᱛᱮᱱᱟᱜ ᱫᱚ ᱦᱩᱰᱤᱧ ᱜᱮᱭᱟ, ᱦᱟᱱᱛᱮ ᱨᱮ ᱫᱩᱞ ᱢᱤᱫ ᱟᱠᱟᱱᱟ᱾ ᱛᱚ ᱱᱚᱣᱟ ᱦᱚᱸ ᱢᱚᱦᱟᱱᱚᱫᱤ ᱜᱮ ᱱᱚᱜᱼᱚ ᱱᱚᱝᱠᱟ ᱢᱮᱱᱟᱜᱼᱟ᱾ ᱚᱱᱟ ᱫᱷᱟᱨᱮ ᱨᱮ ᱱᱟᱦᱟᱜ ᱫᱟᱹᱭᱦᱟᱹ ᱫᱟᱨᱮ ᱪᱮ ᱱᱚᱣᱟ ᱫᱚ? ᱱᱚᱜᱼᱚᱭ᱾ ᱛᱚ ᱥᱮᱴᱮᱨ ᱮᱱᱟ ᱵᱚᱱ ᱟᱵᱚᱣᱟᱜ ᱰᱮᱨᱟ ᱫᱚ ᱱᱟᱦᱟᱜ ᱱᱚᱜᱼᱚᱭ ᱱᱚᱰᱮ, ᱟᱨ ᱜᱷᱮᱨᱟ ᱟᱠᱟᱫ ᱵᱚᱱ ᱦᱟᱱᱮ ᱦᱟᱸᱰᱮ ᱱᱟᱦᱟᱜ᱾ ᱫᱩᱲᱩᱵ ᱵᱟᱲᱟ ᱫᱚ ᱱᱚᱰᱮ᱾ ᱟᱫᱚ ᱜᱤᱫᱽᱨᱟᱹ ᱦᱚᱯᱚᱱ ᱠᱚ ᱪᱚᱠᱞᱮᱴ ᱠᱚ ᱦᱟᱹᱴᱤᱧ ᱵᱟᱲᱟ ᱧᱚᱜ ᱟᱠᱚ ᱠᱟᱱᱟ᱾ ᱵᱟᱭ ᱪᱟᱵᱟ ᱠᱟᱱ ᱠᱷᱟᱱ ᱥᱟᱶᱛᱮ ᱟᱵᱚ ᱠᱚ ᱦᱮᱸ, ᱡᱷᱚᱛᱚ ᱥᱮᱬᱟ ᱦᱚᱲ ᱠᱚ, ᱡᱷᱚᱛᱚ ᱦᱚᱲ ᱵᱚᱱ ᱡᱚᱢ ᱥᱟᱴᱟᱜᱼᱟ᱾ ᱱᱚᱣᱟ ᱜᱮ ᱛᱮᱦᱮᱧᱟᱜ ᱩᱱᱤ ᱫᱚ ᱜᱤᱫᱽᱨᱟᱹ ᱦᱚᱯᱚᱱ ᱜᱮ ᱵᱟᱭ ᱯᱟᱲᱟᱣ ᱠᱟᱱᱟ᱾ ᱛᱮᱦᱮᱧ ᱵᱟᱠᱷᱨᱟ ᱫᱚ ᱯᱤᱠᱱᱤᱠ ᱨᱮᱱᱟᱜ ᱱᱚᱣᱟ ᱫᱚ ᱯᱩᱭᱞᱩ ᱥᱤᱵᱤᱞ ᱛᱟᱵᱚᱱ, ᱥᱤᱵᱤᱞ, ᱢᱚᱥᱟ ᱢᱟᱲᱟᱝ ᱵᱚᱱ ᱥᱤᱵᱤᱞᱟ, ᱛᱟᱯᱚᱨᱮ ᱯᱚᱨᱮ ᱵᱚᱱ ᱟᱨ ᱵᱟᱫ ᱵᱟᱹᱠᱤ᱾ ᱟᱨ ᱱᱚᱰᱮ ᱢᱟ ᱫᱚᱠᱟᱱ ᱵᱟᱡᱟᱨ ᱠᱚ ᱵᱟᱹᱱᱩᱜ ᱟᱹᱱᱤᱡ, ᱟᱫᱚ ᱥᱟᱶ ᱛᱮᱜᱮ ᱱᱚᱣᱟ ᱠᱤᱱ ᱵᱮᱵᱚᱥᱛᱷᱟ ᱟᱠᱟᱫ, ᱡᱟ ᱦᱳ ᱜᱤᱫᱽᱨᱟᱹ ᱵᱟᱠᱷᱟᱨ᱾ ᱵᱟᱠᱷᱟᱱ ᱟᱹᱰᱤ ᱢᱩᱥᱠᱤᱞ ᱦᱤᱱᱟᱹᱝ ᱨᱟᱜ ᱵᱟᱲᱟᱭᱟᱠᱚ ᱛᱟᱵᱚᱱ᱾ ᱛᱟᱦᱞᱮ ᱱᱚᱣᱟ ᱠᱚᱨᱮ ᱵᱮᱜᱽ ᱠᱚᱵᱚᱱ ᱫᱚᱦᱚ ᱵᱟᱲᱟ ᱠᱟᱜᱼᱟ᱾ ᱫᱚᱨᱠᱟᱨᱚᱜ ᱛᱟᱵᱚᱱᱟ ᱠᱤ? ᱢᱟ ᱥᱮᱬᱟ ᱦᱚᱲ ᱠᱚ ᱫᱚᱨᱠᱟᱨᱚᱜ ᱠᱟᱱ ᱠᱷᱟᱱ᱾ ᱟᱪᱪᱷᱟ, ᱡᱚᱢ ᱠᱚ ᱟᱹᱜᱩ ᱛᱚᱨᱟ ᱦᱩᱭ ᱟᱠᱟᱱᱟ? ᱦᱮᱸ, ᱵᱟᱹᱧ ᱡᱚᱢ ᱠᱟᱛᱮ ᱦᱮᱡ ᱟᱠᱟᱱᱟ᱾ ᱵᱟᱝ, ᱟᱢ ᱜᱮᱢ ᱵᱮᱱᱟᱣ ᱟᱠᱟᱫ ᱪᱮ ᱱᱟᱛᱮ ᱨᱮᱱᱟᱝ ᱮᱢ ᱥᱟᱵ ᱛᱚᱨᱟ ᱠᱮᱭᱟ? ᱤᱧ ᱩᱱᱤ ᱥᱮᱛᱟᱜ ᱥᱮᱛᱟᱜ ᱨᱮᱢ ᱵᱮᱱᱟᱣ ᱜᱚᱫ ᱠᱮᱭᱟ ᱪᱮ? ᱵᱟᱰᱟᱭ ᱜᱮ, ᱱᱩᱠᱤᱱ ᱫᱤᱫᱤ ᱛᱤᱠᱤᱱ ᱫᱚ ᱱᱤᱡᱮ ᱠᱤᱱ ᱵᱮᱱᱟᱣᱟ᱾ ᱟᱹᱞᱩ ᱪᱚᱯ ᱠᱚ ᱦᱚᱸ, ᱡᱚᱢ ᱡᱤᱱᱤᱥ ᱫᱚ᱾ ᱦᱳᱭ, ᱢᱟ ᱡᱚᱢ ᱵᱟᱲᱟ ᱞᱮᱯᱮ ᱛᱟᱵᱚᱱ, ᱦᱮᱸ? ᱛᱟᱯᱚᱨᱮ ᱱᱚᱛᱮ ᱫᱟᱬᱟ ᱵᱟᱲᱟᱭᱟᱵᱚᱱ᱾ ᱵᱚᱱ ᱡᱚᱢ ᱞᱮᱜᱮ᱾ ᱢᱟ ᱡᱚᱢ ᱵᱟᱲᱟ ᱠᱟᱛᱮ ᱫᱮᱞᱟ ᱵᱚᱱ ᱯᱷᱳᱴᱳ ᱧᱚᱜᱟ, ᱫᱷᱤᱱᱟᱹᱝ ᱛᱮᱫᱚ ᱱᱟᱦᱟᱜ ᱵᱚᱱ ᱜᱚᱥᱚᱜᱼᱟ᱾ ᱱᱤᱛᱚᱜ ᱠᱷᱚᱱ ᱥᱮ ᱟᱨ ᱠᱟᱹᱴᱤᱡ ᱟᱫᱚ ᱯᱷᱮᱥᱚᱱ ᱠᱚ ᱛᱟᱵᱚᱱ ᱪᱟᱵᱟᱜᱼᱟ ᱪᱮᱫ? ᱱᱤᱛᱚᱜ ᱫᱚ ᱡᱤᱭᱟᱹᱲ ᱡᱤᱭᱟᱹᱲ ᱫᱷᱟᱨᱟ ᱵᱚᱱ ᱧᱮᱞᱚᱜ ᱠᱟᱱᱟ᱾ ᱦᱟᱹᱠᱩ ᱜᱚᱡᱟᱜ ᱠᱟᱱᱟ ᱪᱮ ᱱᱚᱣᱟ ᱫᱚ? ᱦᱟᱹᱠᱩ ᱜᱚᱡ ᱰᱷᱚᱸᱜᱟ, ᱰᱷᱚᱸᱜᱟ ᱥᱮᱴᱮᱨ ᱮᱱᱟ ᱛᱮ ᱦᱟᱹᱠᱩ ᱵᱚᱱ ᱡᱟᱞᱟᱢ ᱵᱤᱰᱟᱹᱣ ᱠᱚᱣᱟ᱾ ଛୋଟ ପିଲାକୁ ନେବେନି, ମହାନଦୀ କଥା ବୁଝିଲେ କି? ସେଥିପାଇଁ ଅସୁବିଧା। ᱚᱠᱟ ᱫᱩᱲᱩᱵ ᱡᱮᱠᱷᱟ ᱥᱩᱵᱤᱫᱷᱟ ᱵᱟᱹᱱᱩᱜ ᱟᱹᱱᱤᱡ᱾ ᱱᱚᱜᱼᱚ ᱱᱚᱝᱠᱟ ᱢᱮᱱᱟᱜᱼᱟ, ᱫᱟᱜ ᱠᱚ ᱵᱚᱞᱚᱱᱟ᱾ ଏ ଡଙ୍ଗା ଚେଞ୍ଜ ହବ, ଇଏ ଡଙ୍ଗା ଇଏ ହଉନି। ଭଲ କାମ କରିକି ନୂଆ ଡଙ୍ଗା ଲାଗିବ। ᱱᱚᱣᱟ ᱨᱮ ᱫᱮᱡᱚᱜ ᱟᱵᱚᱱ ᱦᱟᱸᱜ᱾ ᱛᱮᱦᱮᱧ ᱫᱟᱯᱟᱞ ᱵᱟᱲᱟ ᱠᱟᱜ ᱠᱟᱱᱟ᱾ ᱞᱮᱴᱚ, ᱞᱮᱴᱚ ᱤᱥᱤᱱ ᱮᱱᱟ ᱛᱟᱵᱚᱱ᱾ ᱥᱤᱵᱤᱞ ᱥᱤᱵᱤᱞ ᱞᱮᱴᱚ, ᱜᱚᱨᱚᱢ ᱜᱚᱨᱚᱢ ᱦᱤᱡᱩᱜ ᱯᱮ᱾ ᱜᱚᱨᱚᱢ ᱜᱚᱨᱚᱢ᱾ ᱞᱚᱜᱚᱱ ᱦᱤᱡᱩᱜ ᱯᱮ, ᱞᱚᱜᱚᱱ᱾ ᱟᱨ ᱡᱩᱴᱤ ᱧᱟᱢᱚᱜ ᱜᱮᱭᱟ ᱪᱮ? ᱦᱳᱭ, ᱧᱟᱢᱚᱜᱼᱟ, ᱧᱟᱢᱚᱜᱼᱟ᱾ ᱦᱚᱸ᱾ ᱞᱟᱡᱟᱜ ᱟᱞᱚ ᱯᱮ, ᱞᱟᱡᱟᱜ ᱯᱮ᱾ ᱟᱨ ᱱᱚᱣᱟ ᱫᱚ ᱱᱟᱦᱟᱜ ᱟᱵᱚ ᱥᱟᱱᱛᱟᱲ ᱜᱨᱩᱯ ᱞᱟᱹᱜᱤᱫ ᱯᱟᱨᱥᱚᱱᱟᱞ ᱦᱮᱡ ᱟᱠᱟᱱᱟ᱾ ᱟᱨ ᱪᱷᱟᱹᱛᱤᱠᱟᱜ ᱫᱚ ᱦᱟᱱᱮ ᱛᱟᱨᱟ ᱢᱤᱫ ᱫᱷᱟᱣ ᱫᱚ ᱴᱨᱤᱯ ᱵᱟᱲᱟ ᱠᱮᱫ ᱠᱚᱣᱟ᱾ ᱱᱚᱜᱼᱚᱭ ᱫᱮᱞᱟ ᱦᱤᱡᱩᱜ ᱯᱮ ᱛᱟᱵᱚᱱ, ᱵᱟᱹᱭ ᱵᱟᱹᱭ ᱛᱮ, ᱟᱨᱟᱢ ᱟᱨᱟᱢ ᱛᱮ, ᱵᱚᱥᱚ, ᱵᱚᱥᱚ, ᱵᱚᱥᱚ᱾ ᱪᱟᱯᱚᱴ ᱢᱮᱭᱟ ᱵᱚᱱ, ᱪᱟᱯᱚᱴ ᱢᱮᱭᱟ ᱵᱚᱱ᱾ ᱮᱭ, ᱱᱚᱰᱮ ᱜᱮ, ᱱᱚᱰᱮ ᱜᱮ ᱫᱩᱲᱩᱵ ᱯᱮ, ᱦᱮᱸ᱾ ᱤᱧ ᱫᱚ ᱱᱚᱰᱮ ᱛᱟᱦᱞᱮᱧ ᱫᱩᱲᱩᱵᱼᱟ ᱛᱟᱵᱚᱱ᱾ ᱚᱱᱛᱮ ᱨᱮ ᱯᱟᱨᱚᱢ ᱯᱮ᱾ ᱫᱟᱜ ᱠᱚ ᱵᱟᱭ ᱵᱚᱞᱚᱱᱟ? ᱟᱵᱚ ᱫᱚ ᱱᱚᱣᱟ ᱯᱟᱦᱴᱟ ᱵᱚᱱ ᱯᱟᱨᱚᱢᱚᱜᱼᱟ᱾ ᱚᱱᱠᱟ ᱫᱩᱲᱩᱵ ᱧᱚᱜ ᱵᱟᱹᱧ ᱫᱟᱲᱮᱭᱟᱜᱼᱟ᱾ ᱱᱚᱜᱼᱚᱭ ᱠᱷᱟᱹᱞᱤᱭᱮᱱᱟ᱾ ᱦᱮᱸ? ᱟᱪᱪᱷᱟ᱾ ହଁ, ହଁ, ଅଛି, ଅଛି, ଆସ। ᱢᱤᱫ ᱫᱷᱟᱨᱮ ᱫᱚ᱾ ᱱᱚᱛᱮ ᱯᱟᱨᱚᱢᱚᱜ ᱯᱮ ᱫᱮᱞᱟ᱾ ପଛ ଲାଗିବନି ବାବୁଲ, ପଛ ଲାଗିବନି, ପଛକୁ ପଠେଇ ଦେ। ᱫᱟ, ᱱᱤᱝᱠᱟᱹ ᱛᱮ, ᱱᱤᱝᱠᱟᱹ ᱛᱮ᱾ ᱦᱟᱯᱮ ᱱᱚᱰᱮ ᱫᱩᱲᱩᱵ ᱛᱷᱤᱨ ᱠᱟᱱᱟ᱾ ᱟᱵᱚ ᱫᱚ ᱟᱬᱜᱚᱭᱮᱱᱟ ᱵᱚᱱ ᱟᱨ ᱱᱤᱛᱚᱜ ᱱᱟᱦᱟᱜ ᱥᱮᱠᱮᱱᱰ ᱥᱤᱴᱤᱝ ᱠᱚ ᱪᱟᱞᱟᱜ ᱠᱟᱱᱟ ᱛᱟᱵᱚᱱ᱾ ᱱᱩᱠᱩ ᱢᱤᱫ ᱫᱷᱟᱣ ᱨᱮ ᱵᱟᱵᱚᱱ ᱥᱟᱦᱚᱵ ᱪᱟᱵᱟ ᱞᱮᱱᱟ, ᱟᱫᱚ ᱫᱚᱲᱦᱟ ᱛᱮ ᱱᱟᱦᱟᱜ ᱛᱟᱵᱚᱱ ᱠᱚ ᱪᱟᱞᱟᱜ ᱠᱟᱱᱟ᱾ ଆଗ ପଛ ବସ, ବ୍ୟାଲେନ୍ସ କର, ସାଇଡରେ ବସି ପାରିବ। ᱱᱚᱰᱮ ᱫᱚ ᱮᱴᱟᱜ ᱞᱮᱠᱟ ᱵᱟᱭ ᱤᱭᱟᱹ ᱠᱟᱱᱟ᱾ ᱟᱨ ᱛᱚᱵᱮ ᱟᱹᱰᱤ ᱠᱟᱹᱢᱤ ᱨᱮ ᱢᱮᱱᱟᱜᱼᱟ, ᱵᱟᱨᱭᱟ ᱠᱚ ᱠᱷᱚᱡᱟ ᱠᱟᱱᱟ᱾ ᱤᱭᱟᱹ, ᱚᱱᱛᱮ ᱛᱟᱞᱟ ᱫᱷᱟᱨᱟ ᱠᱚ ᱱᱚᱛᱮ ᱤᱭᱟᱹ᱾ ᱦᱚᱸ᱾ ᱢᱤᱫ ᱯᱟᱥᱴᱟ ᱠᱟᱱᱟ ᱠᱚ ᱚᱱᱛᱮ᱾ ᱦᱚᱸ, ᱱᱚᱰᱮ ᱛᱟᱞᱟ ᱨᱮ ᱵᱟᱠᱚ ᱫᱩᱲᱩᱵ᱾ ᱞᱟᱹᱭ ᱟᱠᱚᱣᱟ ᱢᱮ᱾ ᱵᱟᱭ᱾ ᱫᱷᱟᱨᱮ ᱨᱮ, ᱱᱚᱰᱮ ᱛᱟᱞᱟ ᱨᱮ ᱯᱷᱟᱸᱠᱟᱭᱮᱱᱟ᱾ ᱚᱱᱟ ᱚᱸᱰᱮ ᱱᱟᱜ ᱞᱟᱹᱭ ᱟᱠᱚᱣᱟᱹᱧ ᱱᱟᱜ᱾ ᱟᱠᱚ ᱯᱮᱫᱟᱞ ᱠᱚ ᱥᱮᱱ ᱮᱱᱟ ᱛᱟᱵᱚᱱ᱾ ᱮᱱᱮ ᱤᱱᱟᱹ ᱜᱟᱛᱮ ᱮᱱᱮ᱾ ᱫᱟᱜ ᱯᱩᱨᱟᱹ ᱤᱭᱟᱹ ᱤᱫᱤᱜ ᱠᱟᱱᱟ᱾ ᱱᱤᱛᱚᱜ ᱫᱚ ᱚᱱᱟ ᱰᱷᱮᱣ ᱠᱚᱢᱚᱜ ᱠᱟᱱ ᱫᱚ᱾ ᱠᱚᱢᱚᱜ, ᱦᱳᱭ, ᱦᱳᱭ, ᱱᱤᱛᱚᱝ ᱥᱚᱢᱩᱫᱨᱚ ᱫᱟᱜ ᱦᱟᱱᱛᱮ ᱵᱚᱞᱚᱱ ᱠᱟᱱᱟ᱾ ᱦᱳᱭ᱾ ᱥᱮᱛᱟᱜ ᱡᱚᱦᱚᱜ ᱜᱮ ᱡᱟᱦᱟᱸ ᱰᱷᱮᱣ ᱫᱚ ᱠᱚᱢᱚᱜᱼᱟ, ᱟᱨᱦᱚᱸ ᱚᱱᱟ ᱤᱭᱟᱹ ᱧᱮᱞ ᱧᱟᱢᱚᱜᱼᱟ᱾ ᱦᱳᱭ᱾ ᱟᱨ ᱡᱚᱢ ᱧᱩ ᱠᱚᱫᱚ ᱛᱟᱵᱚᱱ ᱦᱩᱭᱮᱱᱟ, ᱱᱤᱛᱚᱝ ᱛᱟᱨᱟᱥᱤᱧ ᱵᱮᱲᱟ ᱠᱟᱱᱟ ᱟᱨ ᱧᱮᱞ ᱫᱟᱲᱮᱭᱟᱜ ᱠᱟᱱ ᱜᱮᱭᱟᱵᱚᱱ ᱯᱩᱨᱟᱹ ᱰᱷᱤᱯᱩ ᱪᱟᱵᱟᱭᱮᱱᱟ᱾ ᱟᱨ ᱱᱚᱣᱟ ᱠᱚᱨᱮᱱᱟᱜ ᱫᱟᱜ ᱫᱚ ᱯᱩᱨᱟᱹ ᱫᱚᱨᱭᱟᱭ ᱚᱨ ᱠᱮᱜᱼᱟᱭ᱾ ᱟᱨ ᱧᱮᱞ ᱫᱟᱲᱮᱭᱟᱜ ᱠᱟᱱᱟ ᱵᱚᱱ ᱦᱟᱱᱛᱮ ᱛᱟᱦᱮᱸᱭᱮᱱᱟ ᱦᱳᱭ ᱰᱷᱤᱯ, ᱤᱱᱟᱹ ᱯᱚᱨᱮ ᱱᱚᱣᱟ ᱠᱚᱨᱮ ᱦᱚᱸ ᱛᱟᱦᱮᱱ ᱯᱩᱨᱟᱹ ᱫᱟᱜ ᱛᱟᱦᱮᱸ ᱠᱟᱱᱟ, ᱮᱱᱟᱝ ᱢᱟ ᱰᱷᱚᱸᱜᱟ ᱛᱮ ᱱᱚᱣᱟ ᱠᱚᱨᱮ ᱵᱚᱱ ᱫᱟᱬᱟ ᱠᱮᱜᱼᱟ᱾ ᱟᱨ ᱱᱤᱛᱚᱝ ᱫᱚ ᱯᱩᱨᱟᱹ ᱡᱟᱸᱜᱟ ᱛᱮᱵᱚᱱ ᱛᱟᱲᱟᱢᱮᱜᱼᱟ, ᱱᱚᱜᱼᱚ ᱱᱚᱝᱠᱟ ᱢᱮᱱᱟᱜᱼᱟ᱾ ᱟᱹᱰᱤ ᱢᱟᱨᱟᱝ ᱛᱮ ᱯᱩᱨᱟᱹ ᱰᱷᱤᱯᱩ ᱪᱟᱵᱟᱭᱮᱱᱟ᱾ ᱟᱨ ᱡᱷᱩᱱᱠᱩᱡ ᱯᱩᱨᱟᱹ ᱢᱮᱱᱟᱜ ᱠᱚᱣᱟ, ᱨᱚᱠᱚᱡ ᱠᱚᱫᱚ ᱵᱟᱠᱚ ᱧᱮᱞᱚᱜ ᱠᱟᱱᱟ, ᱡᱷᱩᱱᱩᱠ ᱫᱚ ᱯᱩᱨᱟᱹ ᱢᱮᱱᱟᱜ ᱠᱚᱣᱟ᱾ ᱟᱨ ᱱᱟᱦᱟᱜ ᱱᱚᱣᱟ ᱴᱟᱭᱤᱢ ᱦᱩᱭ ᱞᱮᱱᱠᱷᱟᱱ ᱟᱨᱦᱚᱸ ᱦᱮᱡ ᱨᱩᱣᱟᱹᱲᱚᱜᱼᱟ ᱫᱟᱜ, ᱦᱮᱸ ᱪᱮ? ᱟᱨᱦᱚᱸ ᱱᱚᱰᱮ ᱯᱮᱨᱮᱡ ᱨᱩᱣᱟᱹᱲᱚᱜᱼᱟ, ᱦᱮᱸ? ᱴᱟᱭᱤᱢ ᱦᱩᱭ ᱞᱮᱱᱠᱷᱟᱱ ᱫᱚᱨᱭᱟ ᱯᱷᱩᱞᱟᱹᱜᱼᱟ, ᱫᱟᱜ ᱛᱟᱭᱚᱢ ᱫᱚ ᱴᱷᱮᱞᱟᱣᱟᱭ᱾ ᱡᱟᱦᱟᱸ ᱞᱤᱸᱡᱤ ᱥᱮᱱᱚᱜ ᱠᱟᱱᱟ ᱫᱚᱨᱭᱟ ᱨᱮ ᱢᱮᱥᱟᱜ ᱠᱟᱱᱟ᱾ ᱟᱹᱰᱤ ᱟᱪᱚᱢᱵᱤᱛ ᱜᱮ ᱵᱩᱡᱷᱟᱹᱣ ᱮᱱᱟ᱾ ᱴᱷᱮᱞᱟᱣ ᱨᱩᱣᱟᱹᱲᱟᱭ᱾ ᱧᱮᱞᱛᱮ᱾ ᱱᱚᱣᱟ ᱫᱚ ᱦᱟᱦᱟᱲᱟ ᱞᱮᱠᱟᱱ ᱡᱤᱱᱤᱥ᱾ ᱦᱚᱸ᱾ ᱡᱟᱦᱟᱸ ᱡᱩᱣᱟᱨᱚ ᱵᱷᱚᱴᱟ ᱠᱚ ᱢᱮᱱᱟ᱾ ᱡᱩᱣᱟᱨᱚ ᱱᱟᱜ ᱦᱤᱡᱩᱜᱼᱟ, ᱱᱤᱛᱚᱝ ᱫᱚ ᱚᱨ ᱟᱠᱟᱫ᱾ ᱮᱱᱟᱝ ᱟᱞᱮ ᱦᱮᱡ ᱡᱚᱦᱚᱜ ᱫᱚ ᱯᱩᱨᱟᱹ ᱫᱟᱜ ᱯᱮᱨᱮᱡ ᱞᱮᱱ ᱛᱟᱦᱮᱸᱫ᱾ ᱯᱩᱨᱟᱹ ᱦᱚᱸ᱾ ᱯᱩᱨᱟᱹ ᱰᱚᱸᱜᱟ ᱛᱮᱞᱮ ᱪᱟᱞᱟᱜ ᱠᱟᱱ ᱛᱟᱦᱮᱱᱟ ᱦᱟᱱᱛᱮ ᱫᱟᱬᱟᱱ᱾ ᱟᱨ ᱱᱤᱛᱚᱜ ᱫᱚ ᱛᱟᱲᱟᱢ ᱛᱮᱞᱮ ᱦᱮᱡ ᱟᱠᱟᱱᱟ᱾ ᱛᱟᱲᱟᱢ ᱛᱮ᱾ ᱱᱚᱜᱼᱚ ᱱᱚᱝᱠᱟ ᱯᱩᱨᱟᱹ ᱦᱟᱱᱛᱮ ᱨᱚᱦᱚᱲ ᱟᱠᱟᱱᱟ᱾ ᱴᱟᱭᱤᱢ ᱱᱟᱜ ᱟᱨ 2 ᱜᱷᱚᱱᱴᱟ ᱠᱷᱟᱱ ᱜᱮ ᱟᱨᱦᱚᱸ ᱯᱮᱨᱮᱡ ᱨᱩᱣᱟᱹᱲᱚᱜᱼᱟ᱾ ᱛᱚ ᱱᱤᱡᱮᱨ ᱢᱮᱫ ᱛᱮ ᱧᱮᱞ ᱮᱱᱟ, ᱟᱹᱰᱤ ᱦᱟᱦᱟᱲᱟ ᱜᱮ ᱵᱩᱡᱷᱟᱹᱣ ᱮᱱᱟ ᱥᱟᱹᱨᱤ ᱜᱮ᱾ ᱟᱫᱚ ᱦᱟᱦᱟᱲᱟ ᱞᱮᱠᱟᱱ ᱠᱟᱛᱷᱟ ᱠᱟᱱᱟ᱾ ᱟᱫᱚ ᱥᱮ ᱮᱱᱟᱝ ᱜᱮ ᱫᱟᱜ ᱛᱟᱦᱮᱸ ᱠᱟᱱᱟ ᱟᱨ ᱱᱤᱛᱚᱝ ᱱᱚᱜᱼᱚᱭ ᱯᱩᱨᱟᱹ ᱰᱷᱤᱯᱩ ᱪᱟᱵᱟᱭᱮᱱᱟ᱾ ᱟᱨ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱜᱮ᱾ ᱟᱨ ᱯᱤᱠᱱᱤᱠ ᱵᱚᱱ ᱥᱚᱲᱮ ᱵᱞᱚᱜ ᱛᱮᱦᱮᱧᱟᱜ ᱫᱚ᱾ ᱪᱮᱫ ᱡᱟᱭᱜᱟ ᱠᱟᱱᱟ ᱱᱚᱣᱟ? ᱱᱚᱣᱟ ᱫᱚᱠᱚ ᱢᱮᱛᱟᱜ ᱠᱟᱱᱟ ᱯᱟᱴᱩᱲᱤ ᱯᱚᱝᱠᱚ᱾ ᱯᱟᱴᱩᱲᱤ ᱯᱚᱝᱠᱚ᱾ ᱱᱚᱣᱟ ᱫᱚ ᱢᱚᱦᱟᱱᱚᱫᱤ ᱠᱟᱱᱟ, ᱳᱰᱤᱥᱟ ᱨᱮᱱᱟᱜ ᱡᱟᱦᱟᱸ ᱥᱮᱬᱟ ᱜᱟᱰᱟ ᱱᱟᱦᱟᱜ᱾ ᱚᱱᱟ ᱫᱟᱨᱮ, ᱱᱚᱣᱟ ᱜᱟᱰᱟ ᱰᱷᱤᱯ ᱠᱚ ᱚᱸᱰᱮ ᱯᱤᱠᱱᱤᱠ ᱟᱵᱚᱱ᱾ ᱚᱱᱟ ᱫᱚ ᱡᱷᱟᱶ ᱫᱟᱨᱮ ᱠᱟᱱᱟ᱾ ᱡᱷᱟᱶ ᱫᱟᱨᱮ᱾ ᱯᱩᱨᱟᱹ ᱡᱷᱟᱶ ᱵᱚᱬᱚ ᱠᱚ ᱢᱮᱱᱟ᱾ ᱵᱩᱨᱩ ᱫᱚ ᱵᱟᱝ ᱠᱟᱱᱟ, ᱮᱱᱦᱚᱸ ᱱᱚᱛᱮᱱᱟᱜ ᱵᱩᱨᱩ ᱫᱚ ᱱᱚᱝᱠᱟᱱ ᱜᱮᱭᱟ᱾ ᱦᱳᱭ, ᱱᱚᱝᱠᱟᱱ ᱜᱮᱭᱟ᱾ ᱠᱷᱟᱹᱞᱤ ᱫᱟᱨᱮ ᱜᱮ᱾ ᱦᱳᱭ᱾ ᱚᱱᱟ ᱫᱚ ᱠᱩᱛᱨᱤᱢᱚ, ᱢᱟᱱᱮ ᱟᱨᱴᱤᱯᱷᱤᱥᱤᱭᱟᱞ ᱯᱷᱚᱨᱮᱥᱴ ᱠᱟᱱᱟ᱾ ᱫᱟᱨᱮ ᱨᱚᱦᱚᱭ ᱠᱟᱛᱮᱱ, ᱪᱮᱫ ᱤᱧ ᱢᱮᱱᱟ, ᱫᱟᱨᱮ ᱨᱚᱦᱚᱭ ᱠᱟᱛᱮᱱ ᱵᱩᱨᱩ ᱠᱚ ᱵᱮᱱᱟᱣ ᱟᱠᱟᱫ᱾ ᱟᱵᱚ ᱥᱮᱫ ᱫᱚ ᱟᱡ ᱛᱮᱜᱮ, ᱟᱡ ᱛᱮᱜᱮ ᱡᱟᱦᱟᱸ ᱛᱮᱭᱟᱨ ᱟᱠᱟᱱᱟ᱾ ᱫᱷᱤᱨᱤ ᱫᱟᱨᱮ ᱛᱮ ᱡᱟᱦᱟᱸ ᱵᱮᱱᱟᱣ ᱠᱚᱜ ᱠᱟᱱᱟ, ᱚᱱᱟ ᱵᱚᱱ ᱵᱩᱨᱩᱭᱮᱫᱼᱟ᱾ ᱟᱨ ᱱᱚᱛᱮ ᱫᱚ ᱡᱟᱦᱟᱸ ᱱᱚᱣᱟ ᱜᱮ᱾ ᱦᱳᱭ᱾ ᱡᱷᱟᱶ ᱵᱚᱬᱚ ᱡᱟᱦᱟᱸ ᱠᱚ ᱢᱮᱱᱟ᱾ ᱱᱚᱝᱠᱟ ᱠᱟᱛᱷᱟ ᱫᱚ᱾ ᱟᱨ ᱱᱤᱛᱚᱝ ᱦᱟᱸᱜ ᱡᱚᱢ ᱵᱟᱲᱟ ᱠᱟᱛᱮ ᱱᱚᱜᱼᱚ ᱱᱚᱝᱠᱟ ᱡᱚᱛᱚ ᱦᱚᱲ ᱜᱮ ᱱᱤᱛᱚᱝ ᱠᱟᱹᱴᱤᱡ ᱱᱚᱰᱮ ᱪᱮᱫ ᱟᱸᱡᱮᱫ ᱮᱱᱛᱮ ᱱᱚᱛᱮ ᱡᱚᱛᱚ ᱫᱟᱬᱟᱱ ᱵᱚᱱ ᱦᱮᱡ ᱟᱠᱟᱱᱟ᱾ ᱱᱚᱛᱮ᱾ ᱦᱮᱸ, ᱱᱚᱝᱠᱟ ᱦᱟᱱᱛᱮ ᱫᱚ ᱫᱟᱨᱦᱟ ᱜᱮᱭᱟ᱾ ᱦᱟᱱᱟ ᱯᱟᱦᱴᱟ ᱫᱚ ᱫᱟᱨᱦᱟ ᱫᱷᱟᱨᱟ ᱜᱮᱭᱟ᱾ ᱫᱟᱨᱦᱟ ᱜᱮᱭᱟ, ᱚᱱᱛᱮ ᱫᱚ ᱫᱟᱜ ᱞᱤᱸᱡᱤᱱ ᱠᱟᱱᱟ᱾ ᱦᱳᱭ, ᱱᱤᱛᱚᱝ ᱦᱚᱸ ᱞᱤᱸᱡᱤᱱ ᱠᱟᱱ ᱜᱮᱭᱟ᱾ ᱟᱨ ᱮᱱᱟᱝ ᱵᱚᱱ ᱟᱹᱪᱩᱨᱮᱱ ᱛᱟᱦᱮᱱ, ᱚᱱᱠᱟᱛᱮ ᱟᱹᱰᱤ ᱫᱟᱨᱦᱟ ᱜᱮ ᱵᱩᱡᱷᱟᱹᱜ ᱠᱟᱱ ᱛᱟᱦᱮᱱᱟ, ᱚᱱᱮ ᱚᱱᱠᱟ ᱛᱮᱫᱚ᱾ ᱱᱚᱣᱟ ᱥᱟᱭᱤᱰ ᱛᱮ ᱱᱟᱦᱟᱜ ᱱᱚᱜᱼᱚ ᱱᱚᱝᱠᱟ ᱦᱩᱭᱩᱜ ᱠᱟᱱᱟ᱾ ᱟᱨ ᱦᱟᱱᱛᱮ ᱦᱚᱸ ᱧᱮᱞ ᱫᱟᱲᱮᱭᱟᱜ ᱠᱟᱱᱟ ᱵᱚᱱ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱚᱠᱚᱭ ᱠᱚ ᱡᱩᱫᱤ ᱪᱮᱱᱮᱞ ᱨᱮ ᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱥᱟᱨᱮ ᱞᱟᱸᱫᱟᱭᱮᱜᱼᱟ᱾ ᱪᱮᱫ ᱮᱢ ᱞᱟᱸᱫᱟᱭᱮᱜᱼᱟ? ᱦᱮᱸ? ᱪᱮᱫ ᱮᱢ? ᱟᱹᱞᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱡᱚᱦᱟᱨ ᱜᱮ᱾